ᱛᱟᱞᱟᱨᱮ ᱟᱹᱞᱤᱧ ᱢᱟᱹᱱ ᱵᱟᱹᱭᱨᱟᱹᱲ ᱦᱮᱢᱵᱨᱚᱢ ᱯᱟᱦᱴᱟ ᱥᱮᱱ ᱠᱷᱚᱱ ᱟᱯᱮ ᱥᱟᱱᱟᱢ ᱠᱚ ᱛᱟᱞᱟᱨᱮ ᱟᱹᱞᱤᱧ ᱯᱟᱦᱴᱟ ᱥᱮᱱ ᱠᱷᱚᱱ ᱞᱟᱦᱟᱛᱮ ᱞᱟᱥᱟᱲᱦᱮᱫ ᱥᱟᱹᱜᱩᱱ ᱡᱚᱦᱟᱨ᱾ ᱛᱚ ᱛᱮᱦᱮᱧ ᱟᱵᱚ ᱥᱟᱱᱟᱢ ᱠᱚ ᱛᱟᱞᱟᱨᱮ ᱱᱚᱝᱠᱟᱱ ᱢᱤᱫᱴᱟᱝ ᱢᱩᱫᱽᱫᱟ ᱥᱟᱵ ᱠᱟᱛᱮ ᱱᱩᱭ ᱟᱵᱚᱭᱤᱡ ᱥᱟᱨᱱᱟ ᱢᱤᱰᱤᱭᱟᱭ ᱥᱮᱴᱮᱨ ᱟᱠᱟᱱᱟ᱾ ᱟᱨ ᱡᱚᱛᱚ ᱦᱚᱲ ᱜᱮᱵᱚᱱ ᱵᱟᱰᱟᱭ ᱜᱮᱭᱟ ᱟᱨ ᱵᱚᱱ ᱧᱮᱞᱮᱫ ᱜᱮᱭᱟ ᱯᱟᱞᱮᱱ, ᱢᱮᱱᱠᱷᱟᱱ ᱫᱩᱠ ᱱᱩᱱᱟᱹᱜ ᱵᱩᱡᱷᱟᱹᱜᱼᱟ ᱟᱵᱚ ᱥᱟᱱᱛᱟᱲ ᱟᱹᱫᱤᱵᱟᱹᱥᱤ ᱦᱚᱲ ᱦᱚᱯᱚᱱ ᱠᱚ ᱞᱟᱹᱜᱤᱫ ᱫᱚ ᱱᱚᱣᱟ ᱫᱩᱠ ᱟᱹᱞᱤᱧ ᱞᱤᱧ ᱟᱴᱠᱟᱨᱟ ᱡᱮ ᱟᱵᱚ ᱛᱟᱞᱟᱨᱮ ᱱᱚᱝᱠᱟᱱ ᱢᱤᱫᱴᱟᱝ ᱯᱚᱛᱨᱤᱠᱟ, ᱢᱮᱱᱫᱚ ᱯᱚᱛᱨᱤᱠᱟ ᱵᱟᱝᱢᱟ ᱯᱟᱛᱷᱟᱢ, ᱪᱮ ᱚᱱᱠᱟ ᱢᱤᱫᱴᱟᱝ ᱟᱵᱚᱣᱟᱜ ᱟᱲᱟᱝ ᱛᱟᱨᱥᱮᱫ ᱞᱮᱠᱟᱱ ᱚᱱᱠᱟᱱ ᱯᱞᱟᱴᱯᱷᱚᱨᱢ ᱱᱤᱛ ᱫᱷᱟᱹᱨᱤᱡ ᱛᱮ ᱵᱟᱭ ᱛᱤᱸᱜᱩ ᱴᱷᱟᱹᱣᱠᱟᱹ ᱟᱠᱟᱱ ᱛᱮ, ᱛᱮᱦᱮᱧ ᱫᱤᱥᱚᱢ ᱨᱮ ᱪᱮᱫ ᱪᱤᱠᱟᱹᱜ ᱠᱟᱱᱟ, ᱪᱮᱫ ᱫᱚ ᱵᱟᱝ, ᱚᱱᱟ ᱤᱫᱤ ᱠᱟᱛᱮ ᱵᱷᱟᱹᱜᱤ ᱱᱚᱞᱮᱡᱽ ᱟᱨ ᱵᱟᱝᱢᱟ ᱵᱷᱟᱹᱜᱤ ᱜᱮᱭᱟᱱ ᱟᱵᱚ ᱛᱟᱞᱟᱨᱮ ᱵᱟᱭ ᱛᱟᱹᱯᱩᱜ ᱥᱮᱴᱮᱨ ᱟᱵᱚᱱ ᱠᱟᱱᱟ᱾ ᱢᱮᱱᱠᱷᱟᱱ ᱛᱮᱦᱮᱧ ᱫᱤᱥᱚᱢ ᱡᱟᱠᱟᱛ ᱨᱮ ᱥᱟᱱᱟᱢ ᱯᱟᱲᱟ ᱡᱩᱫᱤᱢ ᱧᱮᱞ ᱞᱮᱠᱷᱟᱱ, ᱡᱟᱦᱟᱸ ᱫᱚ NPR, National Population Register, CAA, Citizenship Amendment Act, NRC, National Register of Citizenship, ᱱᱚᱝᱠᱟᱱ ᱛᱤᱱᱟᱹᱜ ᱜᱟᱱ ᱠᱟᱹᱱᱩᱱ, ᱱᱚᱣᱟ ᱠᱚ ᱢᱩᱫᱽᱫᱟ ᱤᱫᱤ ᱠᱟᱛᱮ ᱛᱮᱦᱮᱧ ᱟᱵᱚ ᱢᱟᱹᱱᱢᱤ ᱛᱟᱞᱟ ᱠᱷᱚᱱ, ᱟᱵᱚ ᱛᱟᱞᱟ ᱠᱷᱚᱱ ᱡᱟᱹᱯᱤᱫ ᱟᱫ ᱟᱠᱟᱱᱟ᱾ ᱥᱟᱱᱟᱢ ᱦᱚᱲ ᱥᱮᱛᱟᱜ ᱥᱤᱸᱜᱟᱹᱲ ᱱᱚᱣᱟ ᱵᱤᱨᱳᱫᱷ ᱨᱮ ᱢᱮᱱᱟᱜ ᱠᱚᱣᱟ᱾ ᱢᱮᱱᱠᱷᱟᱱ ᱚᱱᱠᱟ ᱪᱮᱫ ᱥᱤᱨᱡᱟᱹᱣ ᱮᱱᱟ ᱛᱮᱦᱮᱧ ᱟᱵᱚ ᱵᱷᱟᱨᱚᱛ ᱫᱤᱥᱚᱢ ᱨᱮ, ᱡᱮ ᱛᱮᱦᱮᱧ ᱟᱡᱟᱜ ᱨᱳᱡᱽᱜᱟᱨ ᱵᱟᱹᱜᱤ ᱠᱟᱛᱮᱱ, ᱛᱮᱦᱮᱧ ᱚᱲᱟᱜ ᱫᱩᱣᱟᱹᱨ ᱨᱮᱱᱟᱝ ᱢᱮᱱᱫᱚ ᱠᱟᱹᱢᱤ ᱵᱟᱹᱜᱤ ᱠᱟᱛᱮᱱ ᱛᱮᱦᱮᱧ ᱨᱳᱰ ᱨᱟᱥᱛᱟ ᱛᱮ ᱥᱟᱱᱟᱢ ᱦᱚᱲ ᱠᱚ ᱚᱰᱚᱠᱚᱜ ᱠᱟᱱᱟ? ᱱᱚᱝᱠᱟᱱ ᱛᱤᱱᱟᱹᱜ ᱜᱟᱱ ᱩᱫᱟᱦᱚᱨᱚᱱ ᱡᱩᱫᱤ ᱟᱵᱚ ᱵᱚᱱ ᱧᱮᱞᱟ, ᱡᱟᱦᱟᱸ ᱡᱮ ᱥᱟᱦᱤᱱ ᱵᱟᱜᱽ ᱞᱮᱠᱟᱱ ᱠᱟᱛᱷᱟ, ᱡᱟᱢᱤᱭᱟ ᱞᱮᱠᱟᱱ ᱠᱟᱛᱷᱟ, JNU ᱞᱮᱠᱟᱱ ᱠᱟᱛᱷᱟ, ᱠᱳᱞᱠᱟᱛᱟ, ᱨᱟᱸᱪᱤ, ᱵᱷᱩᱵᱽᱱᱮᱥᱚᱨ, ᱜᱚᱴᱟ ᱥᱟᱱᱟᱢ ᱯᱟᱲᱟ ᱜᱮ ᱛᱮᱦᱮᱧ ᱱᱚᱣᱟ ᱨᱮᱱᱟᱝ ᱪᱚᱨᱪᱟ ᱪᱟᱹᱞᱩ ᱟᱠᱟᱱᱟ᱾ ᱟᱨ ᱛᱮᱦᱮᱧ ᱡᱮ ᱱᱚᱜᱼᱚᱭ ᱱᱟᱦᱟᱜ 22 ᱛᱮᱦᱮᱧ ᱥᱩᱯᱨᱤᱢ ᱠᱳᱨᱴ ᱱᱚᱣᱟ ᱪᱮᱛᱟᱱ ᱨᱮ ᱟᱡᱟᱜ ᱡᱟᱡᱽᱢᱮᱱᱴ, ᱢᱮᱱᱠᱷᱟᱱ ᱱᱚᱣᱟ ᱪᱮᱛᱟᱱ ᱨᱮ ᱩᱱᱤ ᱪᱮᱫ ᱡᱟᱡᱽᱢᱮᱱᱴ ᱮ ᱮᱢᱮᱜᱼᱟ, ᱚᱱᱟ ᱦᱚᱸ ᱪᱟᱸᱫᱚ ᱦᱤᱨᱞᱟᱹ ᱨᱮᱱᱟᱝ ᱠᱟᱛᱷᱟ ᱠᱟᱱᱟ᱾ ᱵᱟᱝ ᱫᱚ ᱱᱚᱣᱟᱭ ᱫᱚᱦᱚᱭᱮᱫ ᱟᱨ ᱵᱟᱝ ᱫᱚ ᱱᱚᱣᱟᱭ ᱟᱯᱚᱥ ᱨᱩᱣᱟᱹᱲ ᱦᱚᱪᱚᱭᱮᱫ᱾ ᱛᱚ ᱱᱚᱝᱠᱟᱱ ᱢᱩᱦᱤᱢ ᱵᱮᱲᱟ ᱨᱮ ᱟᱨ ᱱᱚᱝᱠᱟᱱ ᱢᱤᱫᱴᱟᱝ ᱥᱟᱱᱟᱢ ᱦᱚᱲᱟᱜ ᱢᱤᱫᱴᱟᱝ ᱚᱱᱟ ᱱᱚᱝᱠᱟᱜ ᱠᱟᱱᱟ ᱢᱚᱱᱮ ᱡᱮ NRC ᱪᱮ NPR ᱪᱮ CAA ᱱᱚᱣᱟ ᱛᱮᱦᱮᱧ ᱞᱟᱹᱜᱩᱜᱼᱟ, ᱜᱟᱯᱟ ᱢᱮᱭᱟᱝ ᱪᱮᱫ ᱦᱩᱭᱩᱜᱼᱟ, ᱫᱤᱥᱚᱢ ᱨᱮᱱᱟᱝ ᱵᱩᱜᱤ ᱪᱮ ᱵᱟᱹᱲᱤᱡ, ᱟᱞᱮᱭᱟᱜ ᱵᱩᱜᱤᱜᱼᱟ ᱪᱮ ᱚᱠᱚᱭᱟᱜ ᱟᱨ ᱵᱩᱜᱤᱜᱼᱟ? ᱛᱚ ᱱᱚᱣᱟ ᱤᱫᱤ ᱠᱟᱛᱮᱱ ᱛᱮᱦᱮᱧ ᱟᱵᱚ ᱯᱨᱚᱥᱱᱚ ᱵᱟᱪᱚᱠ ᱨᱮ ᱵᱟᱝ ᱛᱟᱦᱮᱸ ᱠᱟᱛᱮ ᱜᱟᱞᱢᱟᱨᱟᱣ ᱤᱫᱤ ᱠᱟᱛᱮᱱ ᱟᱵᱚ ᱛᱮᱦᱮᱧ ᱟᱵᱚ ᱥᱟᱢᱟᱝ ᱟᱹᱞᱤᱧ ᱠᱷᱚᱱ ᱞᱮᱸᱜᱟ ᱯᱟᱦᱴᱟ ᱨᱮ ᱱᱟᱦᱟᱜ ᱢᱮᱱᱟᱜ ᱠᱤᱱᱟ, ᱩᱱᱠᱤᱱ ᱠᱤᱪᱷᱩ ᱜᱷᱟᱹᱲᱤᱡ ᱠᱷᱟᱱ ᱟᱹᱠᱤᱱᱟᱜ ᱵᱚᱠᱛᱚᱵᱵᱚ ᱦᱚᱸ ᱟᱵᱚ ᱵᱚᱱ ᱟᱸᱡᱚᱢᱟ, ᱡᱟᱦᱟᱸᱭ ᱫᱚ ᱦᱚᱨᱤᱥ ᱪᱚᱱᱫᱨᱚ ᱢᱩᱨᱢᱩ ᱜᱚᱢᱠᱮ ᱛᱤᱠᱤᱱ, ᱡᱟᱦᱟᱸ ᱫᱚ RMBKS, ᱨᱟᱥᱴᱨᱤᱭᱚ ᱢᱩᱞᱱᱤᱵᱟᱥᱤ ᱵᱚᱦᱩᱡᱚᱱ ᱠᱚᱨᱢᱚᱪᱟᱨᱤ ᱥᱚᱝᱜᱷᱚ ᱨᱤᱱᱤᱡ ᱳᱰᱤᱥᱟ ᱯᱚᱱᱚᱛ ᱢᱚᱭᱩᱨᱵᱷᱚᱸᱡᱽ ᱰᱤᱥᱴᱨᱤᱠᱴ ᱨᱤᱱᱤᱡ ᱯᱨᱮᱥᱤᱰᱮᱱᱴ ᱜᱚᱢᱠᱮ ᱠᱟᱱ ᱛᱟᱵᱚᱱᱟ ᱠᱤᱱ᱾ ᱟᱫᱚ ᱫᱮᱞᱟ ᱵᱚᱱ ᱩᱱᱠᱤᱱᱟᱜ ᱦᱚᱸ ᱩᱯᱨᱩᱢ ᱵᱚᱱ ᱤᱫᱤᱭᱟ᱾ ᱜᱚᱢᱠᱮ, ᱥᱟᱨᱱᱟ ᱢᱤᱰᱤᱭᱟ ᱨᱮ ᱟᱹᱵᱤᱱ ᱥᱟᱹᱜᱩᱱ ᱟᱛᱟᱝ ᱫᱟᱨᱟᱢ᱾ ᱦᱮᱸ, ᱡᱚᱦᱟᱨ ᱥᱟᱹᱜᱩᱱ᱾ ᱟᱹᱞᱤᱧ ᱦᱚᱨᱤᱥ ᱪᱚᱱᱫᱨᱚ ᱢᱩᱨᱢᱩ, RMBKS, district Mayurbhanj. ᱦᱳᱭ᱾ ᱴᱷᱤᱠ ᱜᱮᱭᱟ ᱜᱚᱢᱠᱮ, ᱟᱹᱰᱤ ᱟᱹᱰᱤ ᱥᱟᱨᱦᱟᱣ᱾ ᱟᱫᱚ ᱱᱚᱜᱼᱚᱭ ᱫᱤᱥᱚᱢ ᱛᱟᱞᱟᱨᱮ ᱟᱹᱰᱤ ᱦᱟᱦᱟᱠᱟᱨ ᱞᱮᱠᱟ ᱧᱮᱞᱚᱜ ᱠᱟᱱᱟ, ᱢᱮᱱᱫᱚ NRC, NPR, ᱱᱚᱣᱟ ᱠᱚ ᱤᱫᱤ ᱠᱟᱛᱮ ᱛᱤᱱᱟᱹᱜ ᱜᱟᱱ ᱦᱚᱲ ᱫᱚ ᱨᱟᱹᱥᱠᱟᱹᱜ ᱠᱟᱱᱟ ᱠᱚ ᱡᱮ ᱴᱷᱤᱠ ᱠᱟᱹᱱᱩᱱ ᱦᱤᱡᱩᱜ ᱠᱟᱱᱟ, ᱟᱞᱮ ᱵᱷᱟᱨᱚᱛ ᱫᱤᱥᱚᱢ ᱠᱷᱚᱱ ᱵᱟᱦᱨᱮ ᱦᱚᱲ ᱞᱮ ᱞᱟᱜᱟ ᱠᱚᱣᱟ᱾ ᱟᱨ ᱛᱤᱱᱟᱹᱜ ᱜᱟᱱ ᱦᱚᱲᱟᱜ ᱢᱚᱱᱮ ᱨᱮ ᱱᱚᱣᱟ ᱵᱷᱟᱵᱽᱱᱟ ᱦᱤᱡᱩᱜ ᱠᱟᱱᱟ ᱡᱮ ᱱᱚᱣᱟ ᱠᱟᱹᱱᱩᱱ ᱡᱩᱫᱤ ᱞᱟᱹᱜᱩᱜᱼᱟ, ᱯᱟᱪᱷᱮᱱ ᱜᱟᱯᱟ ᱢᱮᱭᱟᱝ ᱟᱞᱮᱭᱟᱜ ᱱᱟᱜᱚᱨᱤᱠᱛᱟ ᱪᱟᱵᱟᱜᱼᱟ᱾ ᱛᱚ ᱱᱚᱣᱟ ᱞᱮᱠᱟ ᱢᱤᱫᱴᱟᱝ ᱵᱚᱛᱚᱨ ᱥᱟᱨᱥᱟᱜ ᱠᱟᱱᱟ, ᱛᱤᱱᱟᱹᱜ ᱜᱟᱱ ᱦᱚᱲᱟᱜ NRC ᱨᱮ ᱞᱤᱥᱴ ᱵᱟᱝᱛᱮ ᱩᱱᱠᱩ ᱠᱚ ᱟᱛᱢᱚᱦᱚᱛᱭᱟᱭᱮᱫᱼᱟ᱾ ᱟᱨ ᱱᱚᱣᱟ ᱵᱤᱨᱳᱫᱷ ᱨᱮ ᱛᱮᱦᱮᱧ ᱵᱷᱟᱨᱚᱛ ᱡᱟᱠᱟᱛ ᱨᱮ ᱡᱟᱦᱟᱸ ᱵᱤᱨᱳᱫᱷ ᱯᱨᱚᱫᱚᱨᱥᱚᱱ ᱛᱮ ᱡᱟᱦᱟᱸ ᱛᱤᱥ ᱠᱷᱚᱱ ᱱᱚᱣᱟ ᱠᱟᱹᱱᱩᱱ ᱟᱢᱮᱱᱰᱢᱮᱱᱴ ᱟᱠᱟᱱᱟ, ᱩᱱ ᱠᱷᱚᱱ ᱱᱤᱛᱚᱜ ᱫᱷᱟᱹᱨᱤᱡ ᱛᱮ 26 ᱡᱚᱱ ᱠᱚ ᱜᱚᱡ ᱟᱠᱟᱱᱟ᱾ ᱟᱨ ᱩᱱᱠᱩ ᱠᱚ ᱢᱮᱱᱫᱚ ᱜᱚᱡ ᱮᱱᱟ ᱠᱚ ᱱᱚᱣᱟ ᱯᱨᱚᱫᱚᱨᱥᱚᱱ ᱨᱮ᱾ ᱛᱚ ᱱᱚᱣᱟ ᱤᱫᱤ ᱠᱟᱛᱮ ᱱᱚᱝᱠᱟ ᱦᱟᱦᱟᱠᱟᱨ ᱵᱮᱲᱟ ᱨᱮ ᱡᱚᱛᱚ ᱠᱷᱚᱱ ᱟᱹᱜᱩᱣᱟᱹᱱᱫᱟᱨ ᱞᱮᱠᱟᱛᱮ ᱵᱟᱢᱥᱮᱯ ᱪᱮ RMBKS ᱵᱚᱦᱩᱡᱚᱱ ᱯᱟᱨᱴᱤ ᱠᱚ ᱵᱟᱲᱟᱭᱚᱜ ᱠᱟᱱᱟ᱾ ᱛᱚ ᱱᱚᱣᱟ ᱯᱟᱹᱪᱷᱞᱟᱹ ᱨᱮ ᱥᱟᱨ ᱪᱮᱫᱟᱜ ᱚᱱᱠᱟ ᱠᱚ ᱞᱟᱜᱟᱣ ᱟᱠᱟᱱ ᱛᱟᱵᱚᱱᱟ? ᱢᱟᱱᱮ ᱟᱹᱵᱤᱱᱟᱜ ᱡᱟᱦᱟᱸ ᱠᱷᱟᱴᱚ ᱢᱟᱪᱷᱟ ᱛᱮᱵᱤᱱ ᱞᱟᱹᱭ ᱧᱚᱜ ᱟᱵᱚᱱ ᱠᱷᱟᱱ᱾ ᱡᱮ ᱱᱚᱣᱟ ᱫᱚ ᱢᱤᱫᱴᱤᱡ ᱚᱱᱠᱟᱱ ᱠᱟᱹᱱᱩᱱ ᱥᱚᱨᱠᱟᱨᱮ ᱟᱹᱜᱩ ᱟᱠᱟᱫᱼᱟ, ᱡᱮ ᱱᱚᱰᱮ ᱡᱟᱦᱟᱸ CAA ᱢᱮᱱᱚᱜᱚᱜ ᱠᱟᱱᱟ, CAA ᱫᱚ ᱚᱱᱟ ᱠᱟᱱᱟ ᱡᱮ ᱮᱴᱟᱜ ᱫᱤᱥᱚᱢ ᱨᱤᱱᱤᱡ ᱦᱚᱲ ᱢᱤᱫᱴᱟᱝ ᱡᱟᱦᱟᱸᱭ 2014 ᱢᱚᱥᱤᱦᱟ ᱨᱮ ᱱᱚᱰᱮ ᱦᱮᱡ ᱟᱠᱟᱱᱟᱭ ᱵᱷᱟᱨᱚᱛ ᱛᱮ, ᱩᱱᱤ ᱢᱤᱫᱴᱤᱡ ᱱᱟᱜᱚᱨᱤᱠᱛᱟᱭ ᱧᱟᱢ ᱫᱟᱲᱮᱭᱟᱜᱼᱟ᱾ ᱟᱨ ᱡᱟᱦᱟᱸ ᱱᱚᱰᱮ NRC ᱨᱮᱫᱚ ᱚᱱᱟᱭ ᱵᱮᱱᱟᱣ ᱟᱠᱟᱫᱼᱟ ᱡᱮ ᱡᱟᱦᱟᱸ ᱪᱮ ᱱᱚᱰᱮᱱ ᱠᱚ ᱦᱚᱲ ᱟᱠᱚ ᱱᱚᱰᱮᱱᱟᱜ ᱯᱨᱩᱯᱷ ᱮ ᱠᱚᱭᱮᱫ ᱠᱚᱣᱟ, ᱠᱟᱜᱚᱡᱽ ᱯᱚᱛᱨᱚ ᱨᱮᱭᱟᱜ ᱯᱨᱚᱢᱟᱬ ᱮ ᱠᱚᱭᱮᱫ ᱠᱚᱣᱟ ᱡᱮ ᱟᱯᱮ ᱵᱷᱟᱨᱚᱛᱤᱭᱚ ᱱᱟᱜᱚᱨᱤᱠ ᱠᱟᱱᱟ ᱪᱮ ᱯᱮ ᱵᱟᱝ ᱠᱟᱱᱟ ᱯᱮ ᱢᱮᱱᱛᱮ᱾ ᱟᱪᱪᱷᱟ ᱜᱚᱢᱠᱮ, ᱚᱱᱟ ᱢᱟ ᱱᱟᱯᱟᱭ ᱠᱟᱱ ᱜᱮᱭᱟ, ᱢᱮᱱᱠᱷᱟᱱ ᱥᱚᱨᱠᱟᱨ ᱱᱚᱝᱠᱟᱭ ᱢᱮᱱᱮᱫᱼᱟ ᱡᱮ NRC एक नागरिकता छीनने वाला नहीं है, ये नागरिकता देने वाला है। ᱛᱚ ᱱᱚᱝᱠᱟᱱ ᱵᱮᱲᱟ ᱨᱮ ᱡᱟᱭᱜᱟ ᱡᱟᱭᱜᱟ ᱨᱮ ᱵᱤᱨᱳᱫᱷ ᱯᱨᱚᱫᱚᱨᱥᱚᱱ ᱦᱩᱭᱩᱜ ᱠᱟᱱᱟ, ᱛᱚ ᱚᱱᱟ ᱤᱫᱤ ᱠᱟᱛᱮ ᱟᱹᱵᱤᱱ ᱡᱟᱦᱟᱱᱟᱜ ᱪᱮᱫ ᱴᱤᱯᱯᱚᱬᱤ? ᱦᱚᱸ, ᱱᱚᱣᱟ ᱫᱚ ᱵᱤᱨᱳᱫᱷ ᱫᱚᱠᱚ ᱯᱨᱚᱫᱚᱨᱥᱚᱱ ᱜᱮᱭᱟ᱾ ᱪᱤᱠᱟᱹᱛᱮ ᱡᱩᱫᱤ ᱢᱤᱫ ᱦᱚᱲᱟᱜ ᱱᱟᱜᱚᱨᱤᱠᱚᱛᱟ ᱜᱮ ᱪᱟᱞᱟᱜᱼᱟ, ᱩᱯᱚᱡᱩᱠᱛᱚ ᱠᱟᱜᱚᱡᱽ ᱯᱚᱛᱨᱚ ᱨᱮᱭᱟᱜ ᱯᱨᱚᱢᱟᱬ ᱵᱟᱭ ᱮᱢ ᱫᱟᱲᱮᱭᱟᱜᱼᱟ, ᱮᱱᱠᱷᱟᱱ ᱫᱚ ᱵᱤᱨᱳᱫᱷ ᱫᱚᱠᱚ ᱵᱤᱨᱳᱫᱷ ᱜᱮᱭᱟ ᱡᱚᱛᱚ ᱦᱚᱲ ᱜᱮ᱾ ᱟᱨ ᱟᱹᱞᱤᱧ ᱦᱚᱸᱞᱤᱧ ᱵᱤᱨᱳᱫᱷ ᱜᱮᱭᱟ᱾ ᱪᱤᱠᱟᱹᱛᱮ ᱠᱟᱜᱚᱡᱽ ᱯᱚᱛᱨᱚ ᱨᱮᱭᱟᱜ ᱡᱟᱦᱟᱸ ᱯᱨᱚᱢᱟᱬ, ᱚᱱᱟ ᱫᱚ ᱡᱟᱦᱟᱸᱭ ᱦᱚᱲ ᱜᱮ ᱵᱮᱱᱟᱣ ᱫᱟᱲᱮᱭᱟᱜᱼᱟᱭ᱾ ᱠᱟᱜᱚᱡᱽ ᱴᱩᱠᱲᱟ ᱫᱚ ᱡᱟᱦᱟᱸᱭ ᱜᱮ ᱢᱤᱫᱴᱟᱝ ᱧᱟᱢ ᱟᱹᱜᱩ ᱠᱟᱛᱮ ᱡᱟᱦᱟᱸ ᱠᱷᱚᱱ ᱜᱮ ᱢᱤᱫᱴᱤᱡ ᱥᱟᱨᱴᱤᱯᱷᱤᱠᱮᱴ ᱦᱚᱸᱭ ᱵᱮᱱᱟᱣ ᱫᱟᱲᱮᱭᱟᱜ ᱜᱮᱭᱟ, ᱟᱡᱟᱜ ᱰᱚᱠᱩᱢᱮᱱᱴ ᱦᱚᱸᱭ ᱵᱮᱱᱟᱣ ᱫᱟᱲᱮᱭᱟᱜ ᱜᱮᱭᱟ᱾ ᱠᱤᱱᱛᱩ ᱟᱹᱞᱤᱧ ᱫᱚ ᱠᱟᱜᱚᱡᱽ ᱯᱚᱛᱨᱚ ᱟᱫᱷᱟᱨ ᱛᱮ ᱡᱟᱦᱟᱸ ᱱᱚᱣᱟ NRC, ᱱᱚᱣᱟ ᱫᱚ ᱟᱹᱞᱤᱧ ᱫᱚ ᱵᱟᱭ ᱯᱚᱥᱚᱸᱫ ᱟᱹᱞᱤᱧ ᱠᱟᱱᱟ᱾ ᱟᱨ ᱱᱚᱣᱟ ᱫᱚ ᱟᱹᱞᱤᱧ ᱦᱚᱸᱞᱤᱧ ᱵᱤᱨᱳᱫᱷᱮᱫ ᱜᱮᱭᱟ᱾ ᱡᱩᱫᱤ ᱵᱷᱟᱨᱚᱛ ᱨᱮ NRC ᱞᱟᱹᱜᱩᱜ ᱜᱮᱭᱟ, ᱮᱱᱠᱷᱟᱱ ᱫᱚ DNA Aadhaar ᱛᱮ ᱞᱟᱹᱜᱩᱜ ᱢᱟ᱾ ᱡᱟᱦᱟᱸ ᱟᱵᱚᱣᱟᱜ ᱦᱚᱲᱢᱚ ᱨᱮ ᱢᱮᱱᱟᱜᱼᱟ, ᱡᱟᱦᱟᱸ ᱪᱮ ᱟᱵᱚᱨᱮᱱ ᱵᱟᱵᱟ ᱠᱚᱣᱟᱜ, ᱜᱚᱲᱚᱢ ᱦᱟᱲᱟᱢ ᱠᱚᱣᱟᱜ, ᱡᱟᱦᱟᱸ ᱡᱟᱦᱟᱸ ᱠᱚᱨᱮ ᱠᱚ ᱛᱚᱯᱟ ᱟᱠᱟᱱᱟ, ᱩᱱᱠᱩᱣᱟᱜ DNA ᱡᱟᱦᱟᱸ ᱟᱨ ᱟᱵᱚᱣᱟᱜ DNA ᱠᱚ ᱢᱮᱪᱤᱝ ᱢᱟ, ᱟᱨ ᱚᱱᱟ ᱦᱤᱥᱟᱹᱵ ᱛᱮ ᱟᱵᱚ ᱠᱚ ᱢᱮᱛᱟ ᱵᱚᱱ ᱢᱟ ᱡᱮ ᱟᱵᱚ ᱠᱚ ᱯᱨᱩᱯᱷ ᱵᱚᱱ ᱢᱟ ᱡᱮ ᱯᱨᱚᱠᱩᱛ ᱨᱮ ᱱᱩᱭ ᱩᱱᱤ ᱦᱚᱯᱚᱱ ᱠᱟᱱᱟᱭ ᱪᱮ ᱵᱟᱝ ᱠᱟᱱᱟᱭ ᱢᱮᱱᱛᱮ᱾ ᱟᱹᱞᱤᱧ ᱫᱚ ᱱᱚᱣᱟ ᱟᱫᱷᱟᱨ ᱛᱮᱞᱤᱧ ᱧᱟᱢ ᱠᱟᱱᱟ ᱡᱮ NRC ᱫᱚ᱾ ᱟᱨ ᱡᱟᱦᱟᱸ ᱟᱠᱚ ᱠᱚ ᱢᱮᱱᱟ ᱠᱟᱜᱚᱡᱽ ᱴᱩᱠᱨᱟ ᱛᱮ, ᱚᱱᱟ ᱠᱟᱜᱚᱡᱽ ᱴᱩᱠᱨᱟ ᱫᱚ ᱟᱹᱞᱤᱧ ᱫᱚᱞᱤᱧ ᱵᱤᱨᱳᱫᱷᱮᱜᱼᱟ᱾ ᱟᱹᱵᱤᱱ ᱢᱟ ᱜᱚᱢᱠᱮ ᱴᱷᱤᱠ ᱜᱮᱭᱟ, DNA Aadhaar ᱛᱮ ᱛᱮᱦᱮᱧ NRC ᱦᱩᱭᱩᱜ ᱢᱟ ᱢᱮᱱᱛᱮ ᱱᱚᱣᱟ ᱠᱟᱛᱷᱟ ᱵᱤᱱ ᱢᱮᱱᱮᱫᱼᱟ᱾ ᱦᱮᱸ᱾ ᱛᱚ ᱚᱱᱟ ᱥᱟᱶᱛᱮ ᱯᱷᱮᱥᱵᱩᱠ, ᱦᱳᱣᱟᱴᱥᱮᱯ, ᱢᱮᱱᱠᱷᱟᱱ ᱛᱤᱱᱟᱹᱜ ᱜᱟᱱ ᱥᱳᱥᱟᱞ ᱥᱟᱭᱤᱴ ᱨᱮ ᱱᱚᱣᱟ ᱡᱩᱫᱤ ᱵᱚᱱ ᱧᱮᱞᱟ, ᱩᱱᱠᱩ ᱟᱹᱰᱤ ᱜᱟᱱ ᱦᱚᱲ ᱱᱚᱣᱟ ᱠᱟᱛᱷᱟ ᱛᱮᱦᱮᱧ ᱠᱚ ᱫᱚᱦᱚᱭᱮᱫᱼᱟ ᱡᱮ NRC, CAA, NPR ᱡᱟᱦᱟᱸᱭ ᱠᱚᱠᱚ ᱵᱤᱨᱳᱫᱮᱫ ᱛᱟᱵᱚᱱᱟ, ᱱᱚᱣᱟ ᱫᱚ ᱩᱱᱠᱩ ᱟᱠᱚ ᱢᱤᱫᱴᱟᱝ ᱵᱚᱠᱟᱢᱤ ᱨᱮᱱᱟᱜ ᱯᱚᱨᱤᱪᱚᱭ ᱠᱚ ᱩᱫᱩᱜᱮᱜᱼᱟ᱾ ᱪᱮᱫᱟᱜ ᱥᱮ ᱱᱚᱣᱟ ᱫᱚ ᱟᱵᱚᱣᱟᱜ ᱵᱷᱟᱹᱞᱟᱹᱭ ᱞᱟᱹᱜᱤᱫ ᱛᱮᱜᱮ, ᱟᱨ ᱟᱵᱚ ᱱᱚᱰᱮ ᱡᱟᱦᱟᱱᱟᱜ ᱵᱟᱦᱨᱮ ᱫᱤᱥᱚᱢ ᱠᱷᱚᱱ ᱠᱚ ᱦᱮᱡ ᱵᱟᱥᱟ ᱟᱠᱟᱱ ᱦᱚᱲ ᱠᱚ, ᱩᱱᱠᱩ ᱠᱚ ᱚᱰᱚᱠ ᱠᱚᱣᱟ ᱵᱚᱱ, ᱦᱮᱸ ᱪᱮ? ᱱᱚᱣᱟ ᱞᱮᱠᱟᱱ ᱠᱟᱛᱷᱟ ᱠᱟᱱᱟ᱾ ᱱᱚᱰᱮ ᱩᱱᱠᱩ ᱠᱚ ᱟᱵᱟᱫ ᱟᱠᱟᱜᱼᱟ, ᱟᱨ ᱟᱵᱚᱨᱮᱱ ᱦᱚᱲ ᱪᱤᱱᱦᱟᱹᱣ ᱠᱟᱛᱮᱫ ᱟᱵᱚᱨᱮᱱ ᱦᱚᱲ ᱜᱮᱠᱚ ᱛᱟᱦᱮᱱ ᱢᱟ, ᱟᱨ ᱵᱷᱟᱨᱚᱛ ᱨᱮᱱ ᱡᱟᱦᱟᱸ ᱮᱴᱟᱜ ᱫᱤᱥᱚᱢ ᱠᱷᱚᱱ ᱡᱟᱦᱟᱸ ᱜᱷᱩᱥᱯᱮᱴᱤᱭᱟᱹ ᱠᱚ ᱢᱮᱱᱟᱜ ᱠᱚᱣᱟ, ᱩᱱᱠᱩ ᱵᱚᱱ ᱵᱟᱦᱨᱮ ᱠᱚᱣᱟ᱾ ᱛᱚ ᱟᱹᱵᱤᱱ ᱡᱮ ᱜᱷᱩᱥᱯᱮᱴᱤᱭᱟᱹ ᱠᱚᱵᱚᱱ ᱵᱟᱦᱨᱮ ᱠᱚᱣᱟ, ᱱᱚᱣᱟ ᱨᱮ ᱪᱮᱫ ᱟᱹᱵᱤᱱᱟᱜ ᱢᱤᱫᱴᱟᱝ ᱩᱥᱟᱹᱫ ᱢᱮᱱᱟᱜ ᱛᱮ ᱜᱚᱢᱠᱮ? ᱵᱟᱝᱟ, ᱚᱱᱟ ᱨᱮᱫᱚ ᱟᱹᱞᱤᱧᱟᱜ ᱩᱥᱟᱹᱫ ᱪᱮᱫ ᱦᱚᱸ ᱵᱟᱹᱪᱩᱜ ᱟᱱᱟ᱾ ᱡᱟᱦᱟᱸᱭ ᱵᱟᱦᱨᱮ ᱫᱤᱥᱚᱢ ᱠᱷᱚᱱ ᱠᱚ ᱦᱮᱡ ᱟᱠᱟᱱᱟ, ᱩᱱᱠᱩ ᱫᱚ ᱵᱟᱦᱨᱮ ᱪᱟᱞᱟᱜ ᱫᱚᱨᱠᱟᱨ ᱜᱮ, ᱟᱨ ᱡᱟᱦᱟᱸᱭ ᱱᱚᱣᱟ ᱫᱤᱥᱚᱢ ᱨᱮᱱ ᱠᱟᱱᱟ ᱠᱚ, ᱩᱱᱠᱩ ᱫᱚ ᱱᱚᱣᱟ ᱫᱤᱥᱚᱢ ᱨᱮ ᱛᱟᱦᱮᱱ ᱦᱚᱸ ᱫᱚᱨᱠᱟᱨ, ᱟᱨ ᱡᱟᱦᱟᱸᱭ ᱱᱚᱣᱟ ᱫᱤᱥᱚᱢ ᱨᱮᱱ ᱠᱟᱱᱟ ᱠᱚ, ᱩᱱᱠᱩ ᱫᱚ NRC ᱩᱱᱠᱩ ᱫᱚ ᱧᱟᱢ ᱫᱚᱨᱠᱟᱨ, ᱟᱨ ᱡᱟᱦᱟᱸᱭ ᱦᱚᱲ ᱮᱴᱟᱜ ᱫᱤᱥᱚᱢ ᱨᱮᱱ ᱠᱟᱱᱟ ᱠᱚ, ᱩᱱᱠᱩ ᱫᱚ ᱮᱠᱫᱚᱢ ᱢᱩᱲ ᱠᱷᱚᱱ ᱵᱟᱝ ᱮᱢᱟ ᱠᱚᱜᱮ ᱫᱚᱨᱠᱟᱨ᱾ ᱮᱠᱪᱩᱭᱮᱞᱤ ᱚᱱᱟ ᱢᱟ ᱩᱪᱤᱛ ᱠᱟᱛᱷᱟ ᱜᱮᱵᱤᱱ ᱢᱮᱱᱮᱫᱼᱟ ᱜᱚᱢᱠᱮ, ᱟᱨ ᱚᱱᱟ ᱞᱟᱹᱜᱤᱫ ᱜᱮ ᱥᱚᱨᱠᱟᱨ ᱛᱮᱦᱮᱧ ᱮ ᱪᱷᱩᱴᱟᱹᱣ ᱟᱠᱟᱱᱟ, ᱢᱮᱱᱠᱷᱟᱱ ᱮᱱᱦᱚᱸ ᱵᱤᱨᱳᱫᱷ ᱦᱩᱭᱩᱜ ᱠᱟᱱᱟ ᱪᱮᱫᱟᱜ? ᱦᱚᱸ, ᱥᱚᱨᱠᱟᱨ ᱡᱟᱦᱟᱸᱭ ᱪᱷᱩᱴᱟᱹᱣ ᱟᱠᱟᱱᱟ, ᱩᱱᱤ ᱫᱚ ᱚᱱᱟ ᱠᱷᱟᱹᱛᱤᱨ ᱠᱚ ᱵᱤᱨᱳᱫᱷᱮ ᱠᱟᱱᱟ ᱡᱮ ᱩᱱᱤ ᱟᱡ ᱩᱯᱚᱡᱩᱠᱛᱚ ᱯᱨᱚᱢᱟᱬ, ᱦᱮᱸ ᱪᱮ, ᱡᱟᱦᱟᱸᱭ ᱠᱷᱚᱡᱽ ᱠᱟᱱᱟ, ᱟᱡ ᱡᱟᱦᱟᱸ ᱛᱤᱱᱟᱹᱜ ᱠᱷᱚᱡᱽ ᱠᱟᱱᱟ, ᱚᱱᱟ ᱫᱚ ᱩᱯᱚᱡᱩᱠᱛᱚ ᱯᱨᱚᱢᱟᱬ ᱫᱚ ᱵᱟᱝ ᱠᱟᱱᱟ᱾ ᱟᱵᱚ ᱡᱟᱦᱟᱸ ᱛᱮᱦᱮᱧ ᱢᱩᱞ ᱱᱤᱵᱟᱥᱤ ᱥᱚᱢᱟᱡᱽ, ᱟᱵᱚ ᱢᱩᱞ ᱱᱤᱵᱟᱥᱤ ᱥᱚᱢᱟᱡᱽ ᱪᱮᱫ ᱮ ᱢᱮᱱᱮᱜᱼᱟ? ᱡᱮ ᱢᱩᱞ ᱱᱤᱵᱟᱥᱤ ᱥᱚᱢᱟᱡᱽ ᱫᱚ ᱚᱱᱟ ᱠᱟᱛᱷᱟᱭ ᱢᱮᱱᱮᱜᱼᱟ ᱡᱮ ᱡᱟᱦᱟᱸᱭ DNA Aadhaar ᱛᱮ NRC ᱞᱟᱹᱜᱩᱜ ᱢᱟ, ᱦᱮᱸ ᱪᱮ, ᱮᱱᱟᱝ ᱦᱚᱸᱞᱤᱧ ᱢᱮᱱ ᱟᱠᱟᱫᱼᱟ, ᱱᱤᱛᱚᱝ ᱦᱚᱸᱞᱤᱧ ᱢᱮᱱᱮᱜᱼᱟ, ᱠᱤᱱᱛᱩ ᱟᱡ ᱡᱟᱦᱟᱸ ᱠᱟᱜᱚᱡᱽ ᱴᱩᱠᱨᱟᱹ ᱛᱮ NRC ᱞᱟᱹᱜᱩᱭᱮᱜᱼᱟᱭ, ᱱᱚᱣᱟ ᱤᱫᱤ ᱠᱟᱛᱮᱫ ᱜᱮ ᱵᱤᱨᱳᱫᱷ ᱫᱚ ᱦᱩᱭᱩᱜ ᱠᱟᱱᱟ᱾ ᱵᱟᱝᱠᱷᱟᱱ ᱫᱚ ᱡᱚᱛᱚ ᱦᱚᱲ ᱜᱮᱠᱚ ᱠᱷᱚᱡᱽ ᱠᱟᱱᱟ ᱡᱮ ᱫᱤᱥᱚᱢ ᱨᱮ NRC ᱫᱚ ᱦᱩᱭᱩᱜ ᱫᱚᱨᱠᱟᱨ, ᱠᱤᱱᱛᱩ DNA Aadhaar ᱛᱮ᱾ ᱟᱵᱚᱣᱟᱜ ᱡᱟᱦᱟᱸ ᱥᱮᱫᱟᱭ ᱦᱟᱯᱲᱟᱢ ᱠᱚᱣᱟᱜ ᱡᱟᱦᱟᱸ DNA ᱧᱟᱢᱚᱜ ᱠᱟᱱᱟ, ᱡᱟᱦᱟᱸ ᱪᱮ ᱨᱟᱠᱷᱤ ᱜᱚᱲᱤ ᱠᱚᱨᱮ ᱠᱷᱚᱱ ᱧᱟᱢ ᱟᱠᱟᱱᱟ, ᱟᱨ ᱱᱤᱛᱚᱝ ᱟᱵᱚᱣᱟᱜ DNA, ᱚᱱᱟ ᱠᱚ ᱢᱮᱪᱤᱝ ᱢᱟ᱾ ᱢᱮᱪ ᱨᱮ ᱡᱩᱫᱤ ᱟᱵᱚᱣᱟᱜ DNA ᱩᱱᱠᱩ ᱥᱟᱞᱟᱜ ᱵᱟᱭ ᱢᱮᱪᱤᱝᱚᱜ ᱠᱟᱱᱟ, ᱮᱱᱠᱷᱟᱱ ᱫᱚ ᱟᱵᱚ ᱱᱚᱣᱟ ᱫᱤᱥᱚᱢ ᱠᱷᱚᱱ ᱪᱟᱞᱟᱜ ᱞᱟᱹᱜᱤᱫ ᱟᱞᱮ ᱦᱚᱸ ᱛᱮᱭᱟᱨ ᱢᱮᱱᱟᱜ ᱞᱮᱭᱟ᱾ ᱡᱮ NRC, CAA, NPR, ᱱᱚᱣᱟ ᱢᱟ ᱢᱩᱫᱽᱫᱟᱹ ᱢᱟ ᱦᱩᱞᱟᱹ ᱪᱟᱢᱠᱟ ᱟᱠᱟᱱᱟ ᱥᱟᱱᱟᱢ ᱯᱟᱲᱟ ᱨᱮᱜᱮ᱾ ᱛᱚ ᱚᱱᱟ ᱢᱩᱫᱽ ᱠᱷᱚᱱ ᱡᱟᱹᱥᱛᱤ ᱠᱟᱛᱮᱱ ᱟᱵᱚ ᱟᱹᱫᱤᱵᱟᱹᱥᱤ ᱥᱚᱢᱟᱡᱽ, ᱩᱱᱤ ᱪᱮᱛᱟᱱ ᱨᱮ ᱪᱮᱫ ᱚᱱᱠᱟᱱ ᱯᱨᱚᱵᱷᱟᱵᱽ ᱦᱤᱡᱩᱜᱼᱟ? ᱱᱩᱭ ᱢᱟ ᱧᱮᱞ ᱵᱤᱱ, ᱥᱚᱝᱵᱤᱫᱷᱟᱱ ᱦᱚᱸ ᱱᱩᱭ ᱢᱩᱲ ᱱᱤᱵᱟᱹᱥᱤ ᱢᱮᱱᱛᱮᱭ ᱟᱯᱱᱟᱨ ᱟᱠᱟᱫᱮᱭᱟ, ᱱᱚᱰᱮᱱᱤᱡ, ᱵᱷᱟᱨᱚᱛ ᱨᱤᱱᱤᱡ᱾ ᱚᱱᱟ ᱟᱯᱱᱟᱨ ᱟᱠᱟᱫᱮ ᱛᱩᱞᱩᱡ ᱱᱩᱠᱩ ᱪᱮᱛᱟᱱ ᱨᱮ ᱚᱱᱟ ᱡᱟᱦᱟᱸ ᱡᱮ ᱟᱨᱦᱚᱸ ᱰᱚᱠᱩᱢᱮᱱᱴᱥ ᱠᱚᱭ ᱦᱩᱭᱩᱜ ᱠᱟᱱᱟ, ᱱᱚᱣᱟ ᱤᱫᱤ ᱠᱟᱛᱮ ᱟᱹᱵᱤᱱ ᱪᱮᱫ ᱵᱤᱱ ᱢᱮᱱᱟ ᱡᱮ ᱩᱱᱤ ᱥᱤᱴᱤᱡᱮᱱᱥᱤᱯ ᱟᱨᱦᱚᱸ ᱯᱨᱚᱢᱟᱬ ᱯᱟᱲᱟᱣᱟᱭᱟ? ᱦᱚᱸ, ᱱᱚᱣᱟ ᱡᱟᱦᱟᱸ ᱥᱚᱨᱠᱟᱨᱮ ᱢᱮᱱᱮᱜᱼᱟ, ᱱᱚᱣᱟ ᱫᱚ ᱟᱡ ᱫᱚ ᱢᱤᱫ ᱯᱨᱚᱠᱟᱨ ᱜᱟᱞᱟᱛ ᱮ ᱢᱮᱱᱮᱜᱼᱟ᱾ ᱟᱵᱚ ᱟᱹᱫᱤᱵᱟᱹᱥᱤ ᱦᱚᱲ ᱴᱷᱮᱱ ᱫᱚ ᱩᱱᱟᱹᱜ ᱰᱷᱮᱨ ᱠᱟᱜᱚᱡᱽ ᱯᱚᱛᱚᱨ ᱫᱚ ᱵᱟᱹᱱᱩᱜᱼᱟ᱾ ᱪᱤᱠᱟᱹᱛᱮ ᱟᱵᱚ ᱫᱚ ᱵᱩᱨᱩ ᱨᱮ ᱛᱟᱦᱮᱱ ᱦᱚᱲ ᱠᱟᱱ ᱛᱟᱦᱮᱸᱫ ᱵᱚᱱ, ᱥᱮᱫᱟᱭ ᱠᱷᱚᱱ ᱟᱵᱚ ᱫᱚᱠᱚ ᱞᱟᱜᱟ ᱟᱠᱟᱫ ᱵᱚᱱᱟ, ᱟᱨ ᱞᱟᱜᱟ ᱞᱟᱜᱟᱛᱮ ᱱᱤᱛᱚᱝ ᱫᱷᱟᱹᱨᱤᱡ ᱦᱚᱸ ᱟᱫᱷᱟᱱ ᱠᱚᱫᱚ ᱵᱩᱨᱩ ᱨᱮᱜᱮ ᱛᱟᱵᱚᱱ ᱢᱮᱱᱟᱜ ᱟᱠᱟᱫ ᱵᱚᱱᱟ, ᱟᱨ ᱠᱤᱪᱷᱤ ᱜᱟᱱ ᱦᱚᱲ ᱱᱚᱣᱟ ᱵᱟᱦᱨᱮ ᱛᱮ ᱱᱟᱦᱟᱜ ᱱᱤᱛᱚᱝ ᱵᱚᱱ ᱦᱮᱡ ᱟᱠᱟᱱᱟ, ᱵᱟᱡᱟᱨ ᱠᱚᱨᱮ ᱵᱚᱱ ᱧᱮᱞᱚᱜ ᱠᱟᱱᱟ᱾ ᱠᱤᱱᱛᱩ ᱚᱱᱟ ᱵᱮᱲᱟ ᱨᱮ ᱡᱟᱦᱟᱸ ᱛᱤᱱᱟᱹᱜ ᱫᱤᱱ ᱢᱟᱲᱟᱝ ᱨᱮᱭᱟᱜ ᱠᱟᱛᱷᱟ ᱠᱚ ᱨᱚᱲᱮᱫᱼᱟ, ᱩᱱᱟᱹᱜ ᱫᱤᱱ ᱫᱚ ᱟᱵᱚᱨᱮᱱ ᱦᱚᱲ ᱩᱱᱟᱹᱜ ᱥᱤᱠᱠᱷᱤᱛ ᱦᱚᱸ ᱵᱟᱝ ᱠᱚ ᱛᱟᱦᱮᱸ ᱠᱟᱱᱟ᱾ ᱡᱮ ᱱᱤᱛᱚᱝ ᱡᱟᱦᱟᱸ ᱞᱮᱠᱟ ᱚᱢᱤᱛ ᱥᱟᱦᱟᱭ ᱢᱮᱱᱮᱫᱼᱟ ᱡᱮ ᱵᱟᱝᱟ ᱢᱮᱰᱤᱠᱮᱞ ᱨᱮᱭᱟᱜ ᱡᱟᱦᱟᱸ ᱵᱟᱨᱛᱷ ᱥᱟᱨᱴᱤᱯᱷᱤᱠᱮᱴ ᱟᱫᱷᱟᱨ ᱛᱮ NRC, ᱱᱚᱣᱟ ᱡᱟᱦᱟᱸ ᱵᱟᱨᱛᱷ ᱥᱟᱨᱴᱤᱯᱷᱤᱠᱮᱴ, ᱱᱚᱣᱟ ᱦᱚᱸ ᱟᱵᱚᱨᱮᱱ ᱦᱚᱲ ᱠᱚᱴᱷᱮᱱ ᱫᱚ ᱟᱹᱰᱤ ᱜᱟᱱ ᱦᱚᱲ ᱴᱷᱮᱱ ᱵᱟᱹᱪᱩᱜ ᱟᱱᱟ᱾ ᱡᱟᱦᱟᱸᱭ ᱡᱟᱦᱟᱸᱭ ᱴᱟᱠᱟ ᱯᱩᱭᱥᱟᱹ ᱵᱟᱞᱟ ᱦᱚᱲ, ᱩᱱᱠᱩ ᱫᱚ ᱯᱩᱭᱥᱟᱹ ᱯᱚᱛᱨᱚ ᱮᱢ ᱠᱟᱛᱮ ᱚᱱᱟ ᱠᱚ ᱠᱚᱨᱟᱣ ᱦᱚᱪᱚᱭᱮᱫᱼᱟ, ᱠᱤᱱᱛᱩ ᱟᱵᱚᱨᱮᱱ ᱡᱮ ᱡᱟᱦᱟᱸ ᱩᱱᱟᱹᱜ ᱛᱤᱱᱟᱹᱜ ᱨᱮᱸᱜᱮᱡ ᱚᱨᱮᱡ ᱦᱚᱲ ᱢᱮᱱᱟᱜ ᱵᱚᱱᱟ, ᱩᱱᱠᱩ ᱦᱚᱲ ᱫᱚ ᱱᱚᱣᱟ ᱫᱚ ᱵᱟᱝ ᱠᱚ ᱠᱚᱨᱟᱣ ᱫᱟᱲᱮᱭᱟᱜᱼᱟ᱾ ᱡᱩᱫᱤ ᱟᱠᱚ ᱰᱮᱴ ᱚᱯᱷ ᱵᱟᱨᱛᱷ ᱦᱤᱥᱟᱹᱵ ᱛᱮ ᱟᱠᱚ NRC ᱠᱚ ᱮᱢᱟ ᱵᱚᱱᱟ, ᱮᱱᱠᱷᱟᱱ ᱱᱚᱣᱟ ᱫᱚ ᱟᱵᱚ ᱥᱚᱢᱟᱡᱽ ᱪᱮᱛᱟᱱ ᱨᱮ ᱟᱹᱰᱤ ᱜᱟᱱ ᱯᱨᱚᱵᱷᱟᱵᱽ ᱧᱩᱨᱩᱜᱼᱟ᱾ ᱚᱱᱟ ᱢᱟ ᱠᱟᱛᱷᱟ ᱠᱟᱱ ᱜᱮᱭᱟ ᱜᱚᱢᱠᱮ, ᱢᱮᱱᱠᱷᱟᱱ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱛᱮᱦᱮᱧ ᱟᱵᱚ ᱛᱟᱞᱟᱨᱮ ᱱᱩᱠᱤᱱ ᱟᱨ ᱮᱢ ᱵᱤᱠᱟᱥ, ᱡᱟᱦᱟᱸ ᱫᱚ ᱢᱚᱭᱩᱨᱵᱷᱚᱸᱡᱽ ᱰᱤᱥᱴᱨᱤᱠᱴ ᱯᱨᱮᱥᱤᱰᱮᱱᱴ ᱜᱚᱢᱠᱮ ᱛᱤᱠᱤᱱ NRC ᱟᱨ CAA NPR ᱤᱫᱤ ᱠᱟᱛᱮ ᱠᱟᱛᱷᱟ ᱠᱤᱱ ᱫᱚᱦᱚ ᱠᱮᱜᱼᱟ᱾ ᱚᱱᱟ ᱥᱟᱶ ᱟᱵᱚ ᱛᱟᱞᱟᱨᱮ ᱟᱨᱦᱚᱸ ᱢᱤᱫ ᱜᱚᱢᱠᱮ ᱛᱤᱠᱤᱱ ᱱᱚᱰᱮ ᱥᱮᱴᱮᱨ ᱢᱮᱱᱟᱜ ᱠᱤᱱᱟ, ᱡᱟᱦᱟᱸᱭ ᱫᱚ ᱟᱵᱚ ᱞᱚᱠᱷᱢᱚᱬ ᱢᱩᱨᱢᱩ ᱜᱚᱢᱠᱮ ᱛᱤᱠᱤᱱ ᱠᱟᱱᱟ ᱠᱤᱱ᱾ ᱟᱵᱚ ᱵᱟᱢᱥᱮᱯ ᱨᱮᱱ ᱢᱤᱫᱴᱟᱝ ᱜᱟᱹᱠᱷᱩᱲᱤᱭᱟᱱ ᱜᱚᱢᱠᱮ ᱠᱟᱱᱟ ᱠᱤᱱ᱾ ᱟᱫᱚ ᱫᱮᱞᱟ ᱵᱚᱱ ᱱᱩᱠᱤᱱ ᱴᱷᱮᱱ ᱠᱷᱚᱱ ᱵᱚᱱ ᱵᱟᱲᱟᱭᱟ ᱱᱚᱣᱟ ᱤᱫᱤ ᱠᱟᱛᱮ ᱟᱨ ᱛᱤᱱᱟᱹᱜ ᱜᱟᱱ ᱚᱱᱠᱟᱱ ᱵᱟᱲᱟᱭ ᱡᱤᱱᱤᱥ ᱡᱮ ᱱᱚᱣᱟ NRC ᱫᱤᱥᱚᱢ ᱵᱟᱠᱷᱨᱟ ᱛᱤᱱᱟᱹᱜ ᱩᱪᱤᱛᱟ ᱪᱮ ᱵᱟᱝ ᱩᱪᱤᱛᱟ ᱢᱮᱱᱛᱮ᱾ ᱟᱫᱚ ᱜᱚᱢᱠᱮ, ᱞᱟᱦᱟᱛᱮ ᱟᱹᱵᱤᱱ ᱥᱟᱨᱱᱟ ᱢᱤᱰᱤᱭᱟ ᱨᱮ ᱥᱟᱹᱜᱩᱱ ᱟᱛᱟᱝ ᱫᱟᱨᱟᱢ᱾ ᱡᱚᱦᱟᱨ᱾ ᱟᱫᱚ ᱜᱚᱢᱠᱮ, ᱱᱚᱜᱼᱚᱭ ᱱᱟᱦᱟᱜ ᱱᱤᱛᱚᱜ ᱫᱤᱥᱚᱢ ᱯᱟᱲᱟ ᱨᱮ ᱥᱟᱱᱟᱢ ᱜᱮ NRC ᱟᱨ CAA NPR ᱤᱫᱤ ᱠᱟᱛᱮ ᱪᱟᱨᱪᱟ ᱪᱟᱹᱞᱩ ᱟᱠᱟᱱᱟ᱾ ᱛᱚ ᱱᱚᱣᱟ ᱪᱮᱛᱟᱱ ᱨᱮ, ᱱᱚᱣᱟ ᱤᱫᱤ ᱠᱟᱛᱮ ᱟᱹᱵᱤᱱ ᱡᱟᱦᱟᱱᱟᱜ ᱪᱮᱫ ᱫᱤᱥᱚᱢ ᱦᱚᱲ ᱠᱚ ᱢᱮᱱ ᱥᱟᱱᱟ ᱵᱤᱱᱟ? ᱱᱚᱣᱟ ᱱᱤᱛᱚᱜ ᱢᱮᱱ ᱞᱮᱠᱷᱟᱱ ᱫᱚ ᱵᱨᱟᱦᱢᱚᱬᱵᱟᱫᱤ ᱥᱚᱨᱠᱟᱨ ᱱᱤᱛᱚᱜ ᱡᱟᱦᱟᱸ ᱞᱮᱠᱟᱱᱟᱜ ᱟᱵᱚ ᱱᱚᱣᱟ ᱵᱷᱟᱨᱚᱛ ᱨᱮᱱ ᱢᱩᱞ ᱱᱤᱵᱟᱥᱤ ᱦᱚᱲ ᱞᱟᱹᱜᱤᱫ ᱡᱟᱦᱟᱸ ᱞᱮᱠᱟ ᱟᱹᱭᱤᱱ ᱠᱟᱹᱱᱩᱱᱮ ᱵᱮᱱᱟᱣᱮᱫᱼᱟᱭ, ᱟᱹᱜᱩ ᱠᱟᱛᱮᱫ ᱮ ᱞᱟᱹᱜᱩ ᱠᱮᱜᱼᱟᱭ, ᱱᱚᱣᱟ ᱱᱤᱛᱚᱜ ᱧᱮᱞ ᱵᱤᱱ, ᱫᱤᱱ ᱜᱮ ᱟᱵᱚ ᱫᱚ ᱠᱟᱨᱰ ᱵᱮᱱᱟᱣ ᱠᱟᱛᱮᱫ ᱠᱷᱚᱨᱪᱟᱱᱛᱚᱭᱮᱫ ᱵᱚᱱᱟᱭ ᱟᱵᱚᱨᱮᱱ ᱢᱩᱞ ᱱᱤᱵᱟᱥᱤ ᱦᱚᱲ᱾ ᱫᱤᱱ ᱜᱮ ᱴᱟᱠᱟ ᱯᱩᱭᱥᱟᱹ, ᱫᱤᱱ ᱜᱮ ᱟᱫᱷᱟᱨ ᱠᱟᱨᱰ ᱵᱮᱱᱟᱣ ᱢᱮ, ᱚᱱᱟ ᱵᱷᱳᱴᱟᱨ ᱠᱟᱨᱰ ᱵᱮᱱᱟᱣ ᱢᱮ, ᱟᱵᱚ ᱫᱚ ᱠᱟᱨᱰ ᱵᱮᱱᱟᱣ ᱨᱮᱜᱮ ᱵᱚ ᱛᱟᱦᱮᱱᱟ᱾ ᱱᱤᱛᱚᱜ ᱱᱚᱝᱠᱟᱱᱟᱜ ᱟᱹᱭᱤᱱᱮ ᱟᱹᱜᱩ ᱟᱠᱟᱫᱼᱟᱭ, ᱛᱚ ᱟᱨᱦᱚᱸ NRC, CAA ᱟᱨ NPR᱾ ᱛᱚ ᱟᱹᱞᱤᱧ ᱫᱚ ᱡᱮᱦᱮᱛᱩ ᱵᱟᱢᱥᱮᱯ ᱢᱤᱫᱴᱟᱝ ᱱᱚᱱ ᱯᱚᱞᱤᱴᱤᱠᱟᱞ, ᱱᱚᱱ ᱨᱤᱞᱤᱡᱤᱭᱟᱥ ᱥᱚᱝᱜᱚᱴᱷᱚᱱ ᱠᱟᱱᱟ, ᱛᱚ ᱨᱟᱡᱽᱱᱤᱛᱤᱠ ᱵᱟᱨᱛᱟ ᱫᱚ ᱵᱟᱹᱞᱤᱧ ᱮᱢᱟ᱾ ᱛᱚ ᱮᱱ ᱨᱮᱦᱚᱸ ᱡᱟᱦᱟᱸ ᱠᱷᱟᱹᱛᱤᱨ ᱡᱮ ᱟᱹᱞᱤᱧᱟᱜ ᱱᱚᱣᱟ ᱨᱮᱦᱚᱸ ᱟᱹᱞᱤᱧᱟᱜ ᱢᱟᱱᱮ ᱡᱩᱲᱟᱹᱣ ᱢᱮᱱᱟᱜᱼᱟ, ᱢᱟᱱᱮ ᱚᱫᱷᱤᱠᱟᱨ ᱢᱟᱱᱮ ᱪᱷᱤᱱᱟᱹᱣ ᱨᱮᱭᱟᱜ, ᱛᱚ ᱤᱱᱟᱹ ᱠᱷᱟᱹᱛᱤᱨ ᱱᱟᱥᱮᱱᱟᱜ ᱥᱴᱮᱴᱢᱮᱱᱴ ᱞᱤᱧ ᱮᱢᱟ᱾ ᱱᱤᱭᱟᱹ ᱵᱟᱢᱥᱮᱯ ᱥᱚᱝᱜᱚᱴᱷᱚᱱ ᱦᱚᱸ ᱢᱟᱲᱟᱝ ᱫᱚ NRC ᱫᱚᱭ ᱵᱤᱨᱳᱫᱷ ᱞᱮᱫᱼᱟ᱾ 3 ᱡᱟᱱᱩᱣᱟᱨᱤ ᱠᱷᱚᱱᱟᱜ ᱵᱟᱢᱥᱮᱯ ᱯᱨᱮᱥᱤᱰᱮᱱᱴ ᱪᱮᱫ ᱮ ᱢᱮᱱ ᱠᱮᱜᱼᱟᱭ ᱡᱮ ᱵᱟᱝᱟ, NRC ᱦᱩᱭᱩᱜ ᱢᱟ, ᱛᱚᱵᱮ ᱫᱚ DNA ᱥᱟᱞᱟᱜ, NRC with DNA᱾ ᱟᱨ ᱱᱚᱣᱟ ᱱᱤᱛᱚᱜ ᱫᱷᱟᱹᱵᱤᱡ ᱛᱮ ᱵᱳᱭᱜᱟᱱᱤᱠ ᱯᱚᱫᱽᱫᱷᱚᱛᱤ ᱨᱮ ᱯᱮᱭᱟ ᱯᱮᱭᱟ ᱱᱮᱥᱱᱟᱞ, ᱵᱟᱝ, ᱤᱱᱴᱟᱨᱱᱮᱥᱱᱟᱞ, ᱢᱟᱱᱮ ᱥᱟᱭᱮᱱᱴᱤᱥᱴ, ᱢᱟᱱᱮ ᱮᱥᱳᱥᱤᱭᱮᱥᱚᱱ ᱠᱷᱚᱱᱟᱜ ᱢᱟᱱᱮ ᱯᱟᱵᱽᱞᱤᱥ ᱪᱟᱵᱟ ᱟᱠᱟᱱᱟ᱾ ᱟᱨᱡᱚᱣᱟᱜ DNA ᱫᱚ ᱢᱮᱛᱟᱜ ᱠᱟᱱᱟ ᱠᱚ R1a1᱾ ᱱᱚᱣᱟ ᱦᱩᱭᱩᱜ ᱠᱟᱱᱟ ᱟᱨᱡᱚᱣᱟᱜ DNA᱾ ᱟᱨ ᱱᱩᱠᱩ ᱫᱚ ᱵᱷᱟᱨᱚᱛ ᱵᱟᱦᱨᱮ ᱠᱷᱚᱱᱟᱜ ᱠᱚ ᱦᱮᱡ ᱟᱠᱟᱱᱟ᱾ ᱛᱚ ᱱᱩᱠᱩ ᱛᱮᱦᱮᱧ ᱵᱷᱟᱨᱚᱛ ᱵᱟᱦᱨᱮ ᱨᱮᱱ ᱦᱮᱡ ᱠᱟᱛᱮ ᱛᱮᱦᱮᱧ ᱱᱚᱣᱟ ᱵᱷᱟᱨᱚᱛ ᱨᱮᱭᱟᱜ ᱵᱤᱫᱷᱤ ᱵᱮᱵᱚᱥᱛᱷᱟ ᱨᱮ ᱟᱠᱚᱣᱟᱜ ᱯᱨᱚᱵᱷᱩᱛᱛᱚ ᱵᱤᱥᱛᱟᱨ ᱠᱟᱛᱮ ᱟᱠᱚᱣᱟᱜ ᱥᱚᱨᱵᱚᱥᱥᱚ ᱠᱟᱭᱚᱢ ᱚᱪᱚᱭ ᱞᱟᱹᱜᱤᱫ ᱛᱮ ᱛᱮᱦᱮᱧ ᱱᱚᱣᱟ ᱢᱩᱞ ᱱᱤᱵᱟᱥᱤ ᱦᱚᱲ ᱟᱨ ᱢᱤᱫ ᱯᱨᱚᱠᱟᱨ ᱩᱛᱯᱤᱰᱚᱱ ᱟᱨ ᱥᱳᱥᱚᱱ ᱨᱮᱭᱟᱜ ᱱᱚᱣᱟ ᱫᱚ ᱢᱤᱢᱤᱫᱴᱟᱝ ᱢᱟᱫᱽᱫᱷᱚᱢ ᱠᱟᱱᱟ᱾ ᱛᱮᱦᱮᱧ ᱚᱠᱚᱭ NRC ᱧᱟᱢᱟᱭ ᱵᱟᱭ ᱧᱟᱢᱟᱭ, ᱟᱨᱮ ᱵᱷᱟᱹᱭ, ᱱᱩᱠᱩ ᱢᱟ ᱱᱚᱣᱟ ᱫᱤᱥᱚᱢ ᱨᱮᱱ ᱢᱩᱞ ᱦᱚᱲ ᱠᱟᱱᱟ ᱠᱚ, ᱱᱩᱠᱩ ᱪᱮᱫ ᱞᱮᱠᱟ ᱨᱮ ᱟᱢᱮᱢ ᱠᱚᱭᱮᱫ ᱠᱚᱣᱟ? ᱛᱮᱦᱮᱧ ᱟᱢ ᱵᱷᱳᱴ ᱮᱢ ᱠᱟᱛᱮ ᱮᱢ ᱫᱟᱲᱮᱭᱮᱱᱟ, ᱚᱠᱚᱭ ᱵᱷᱳᱴ ᱮ ᱮᱢᱟᱫ ᱢᱮᱭᱟ? ᱱᱚᱣᱟ ᱫᱤᱥᱚᱢ ᱨᱮᱱ ᱠᱟᱱ ᱛᱟᱦᱮᱸᱫ ᱪᱮ ᱠᱚ ᱵᱟᱝ ᱠᱟᱱᱟ ᱠᱚ? ᱡᱩᱫᱤ ᱱᱩᱠᱩ ᱱᱚᱣᱟ ᱫᱤᱥᱚᱢ ᱨᱮᱱ ᱵᱟᱝ ᱠᱟᱱᱟ ᱠᱚ, ᱮᱱᱠᱷᱟᱱ ᱟᱢᱟᱜ ᱥᱚᱨᱠᱟᱨ ᱫᱚ ᱵᱳᱭᱫᱷᱚ ᱪᱮ ᱚᱵᱳᱭᱫᱷᱚ ᱵᱷᱳᱴ ᱠᱟᱱᱟ? ᱛᱚ ᱱᱚᱣᱟ ᱫᱚ ᱨᱟᱡᱽᱱᱤᱛᱤᱠ ᱥᱴᱮᱴᱢᱮᱱᱴ ᱠᱟᱱᱟ, ᱚᱱᱛᱮ ᱫᱚ ᱵᱟᱹᱞᱤᱧ ᱮᱢᱟ᱾ ᱛᱚ ᱟᱹᱞᱤᱧ ᱡᱮᱦᱮᱛᱩ ᱵᱟᱢᱥᱮᱯᱟᱜ ᱤᱭᱟᱹ ᱦᱤᱥᱟᱹᱵ ᱛᱮᱫᱚ ᱤᱱᱟᱹᱜ ᱞᱤᱧ ᱰᱤᱢᱟᱱᱰ ᱮᱫᱼᱟ ᱡᱮ ᱫᱷᱚᱨᱚ ᱡᱩᱫᱤ ᱟᱹᱞᱤᱧ ᱦᱚᱸ ᱱᱚᱝᱠᱟ ᱢᱟ ᱠᱟᱜᱚᱡᱽ ᱠᱚ ᱫᱮᱠᱷᱟᱣ ᱦᱚᱪᱚ ᱞᱤᱧᱟ᱾ ᱟᱹᱰᱤᱜᱟᱱ ᱟᱥᱟᱢ ᱨᱮ ᱱᱚᱝᱠᱟ ᱦᱩᱭ ᱟᱠᱟᱱᱟ, BSF retirement ᱦᱚᱲ ᱦᱚᱸ NRC ᱨᱮ ᱵᱟᱠᱚ ᱥᱟᱞᱟᱜ ᱫᱟᱲᱮ ᱟᱠᱟᱣᱫᱟ᱾ ᱟᱹᱞᱤᱧ ᱛᱮᱦᱮᱧ ᱞᱤᱧ ᱪᱟᱹᱠᱨᱤ ᱠᱟᱱᱟ, ᱦᱩᱭᱛᱚ ᱟᱹᱞᱤᱧᱟᱜ ᱪᱟᱹᱠᱨᱤ ᱦᱚᱸ ᱵᱳᱭᱫᱷᱚ ᱵᱟᱭ ᱵᱷᱟᱹᱵᱤᱭᱟ᱾ ᱜᱟᱯᱟ ᱡᱩᱫᱤ NRC short list ᱨᱮᱭᱟᱜ ᱚᱰᱚᱠ ᱞᱤᱧᱟᱹ, ᱮᱱᱠᱷᱟᱱ ᱫᱚ ᱱᱚᱣᱟ ᱫᱚ ᱟᱹᱞᱤᱧᱟᱜ ᱦᱚᱸ ᱢᱟᱱᱮ ᱥᱟᱨᱛᱷᱚ ᱡᱩᱲᱟᱹᱣ ᱠᱟᱱᱟ᱾ ᱱᱚᱣᱟ ᱫᱤᱥᱚᱢ ᱜᱮ ᱟᱹᱞᱤᱧ ᱨᱮᱱ ᱦᱟᱯᱲᱟᱢ ᱠᱚᱣᱟᱜ ᱫᱤᱥᱚᱢ ᱠᱟᱱᱟ᱾ ᱱᱚᱣᱟ ᱚᱛ ᱦᱟᱥᱟ ᱠᱷᱚᱱᱟᱜ ᱡᱩᱫᱤ ᱟᱹᱞᱤᱧ NRC ᱠᱷᱚᱱᱟᱜ ᱥᱚᱨᱴ ᱞᱤᱥᱴ ᱠᱤᱧᱟ᱾ ᱟᱪᱪᱷᱟ, ᱟᱨ ᱢᱤᱫᱴᱟᱝ ᱠᱟᱛᱷᱟ ᱡᱮ ᱱᱚᱣᱟ ᱫᱚ ᱟᱹᱞᱤᱧ ᱰᱚᱠᱩᱢᱮᱱᱴᱥ ᱞᱤᱧ ᱯᱨᱚᱰᱩᱥᱟ, ᱟᱹᱞᱤᱧ ᱵᱷᱟᱹᱵᱤ ᱛᱮᱫᱚ ᱱᱚᱣᱟ ᱜᱮ ᱱᱟᱦᱟᱜ ᱥᱟᱹᱨᱤᱭᱟ᱾ ᱛᱚ ᱮᱢᱚᱜᱤᱧ ᱢᱮ ᱟᱨ ᱢᱤᱫ ᱦᱚᱲ, ᱟᱡ ᱚᱱᱟᱭ ᱥᱟᱹᱨᱤᱭᱟᱭ ᱪᱮ ᱵᱟᱝᱟ? ᱚᱱᱟ ᱞᱮᱠᱟᱛᱮ ᱛᱮᱦᱮᱧ ᱵᱚᱦᱩᱡᱚᱱ ᱠᱨᱟᱱᱛᱤ ᱢᱳᱨᱪᱟ ᱢᱤᱫᱴᱟᱝ ᱥᱚᱝᱜᱚᱴᱷᱚᱱ ᱨᱮᱱᱟᱜ ᱱᱮᱛᱨᱩᱛ ᱛᱮ ᱟᱹᱰᱤᱜᱟᱱ ᱢᱟᱱᱮ ᱥᱚᱝᱜᱚᱴᱷᱚᱱ ᱠᱚ ᱵᱷᱟᱨᱚᱛ ᱠᱚ ᱵᱚᱱᱫᱮᱜᱼᱟ, ᱡᱮ ᱱᱚᱣᱟ ᱡᱟᱦᱟᱸ CAA ᱟᱭᱤᱱ ᱫᱚ ᱨᱤᱯᱤᱞᱚᱜ ᱢᱟ ᱢᱮᱱᱛᱮ᱾ ᱤᱱᱟᱹᱜᱮ ᱟᱹᱞᱤᱧ ᱯᱟᱦᱴᱟ ᱥᱮᱫ ᱠᱷᱚᱱ, ᱟᱨ ᱡᱟᱦᱟᱸ ᱵᱟᱢᱥᱮᱯᱷ ᱥᱚᱝᱜᱚᱴᱷᱚᱱ ᱡᱟᱦᱟᱸ ᱟᱡᱟᱜ ᱫᱤᱥᱟ ᱱᱤᱨᱫᱮᱥ ᱚᱱᱟᱭ ᱨᱚᱲ ᱦᱚᱪᱚᱭᱮᱫᱼᱟ᱾